ᱦᱟᱭ ᱜᱟᱭᱤᱥ, ᱟᱹᱰᱤ ᱫᱤᱱ ᱯᱚᱨ ᱤᱧᱟᱹᱜ ᱥᱩᱱᱤᱞ ᱢᱩᱨᱢᱩ ᱵᱞᱚᱜ ᱪᱮᱱᱮᱞ ᱨᱮ ᱦᱮᱡ ᱟᱠᱟᱱᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱤᱧᱟᱹᱜ ᱢᱳᱵᱟᱭᱤᱞ ᱯᱨᱚᱵᱞᱮᱢ ᱟᱠᱟᱱᱟ᱾ ᱛᱚ ᱢᱳᱵᱟᱭᱤᱞ ᱵᱟᱹᱲᱤᱡ ᱟᱠᱟᱱ ᱛᱤᱧᱟᱹ, ᱢᱳᱵᱟᱭᱤᱞ ᱯᱨᱚᱵᱞᱮᱢ ᱟᱠᱟᱱ ᱠᱷᱟᱹᱛᱤᱨ ᱛᱮ ᱢᱳᱵᱟᱭᱤᱞ ᱤᱧᱟᱹᱜ ᱚᱱ ᱜᱮ ᱵᱟᱝ ᱜᱟᱱᱚᱜ ᱠᱟᱱᱟ᱾ ᱢᱤᱫ ᱥᱚᱯᱛᱟᱦᱚ ᱠᱷᱚᱱ, ᱢᱤᱫ ᱩᱭᱤᱠ ᱠᱷᱚᱱ, ᱢᱤᱫ ᱥᱮ ᱵᱟᱨ ᱩᱭᱤᱠ ᱠᱷᱚᱱ ᱡᱟᱹᱥᱛᱤ ᱜᱮ ᱴᱟᱭᱤᱢ ᱦᱟᱛᱟᱣ ᱠᱮᱫᱟ᱾ ᱤᱧᱟᱹᱜ ᱢᱳᱵᱟᱭᱤᱞ ᱮᱠᱷᱚᱱ ᱟᱹᱣᱨᱤᱧ ᱴᱷᱤᱠᱟ᱾ ᱛᱚ ᱠᱮᱭᱟᱨᱤᱧ ᱤᱫᱤᱭᱟ, ᱮᱠᱷᱚᱱ ᱞᱚᱠᱰᱟᱣᱩᱱ ᱠᱷᱟᱹᱛᱤᱨ ᱛᱮ ᱚᱠᱟ ᱨᱮᱦᱚᱸ ᱟᱹᱣᱨᱤᱧ ᱪᱟᱞᱟᱜᱼᱟ ᱟᱨ ᱯᱩᱭᱥᱟᱹ ᱠᱚᱦᱚᱸ ᱵᱟᱹᱪᱩᱜ ᱛᱤᱧᱟᱹ, ᱚᱱᱟ ᱠᱷᱟᱹᱛᱤᱨ ᱛᱮ ᱚᱠᱟ ᱛᱮᱦᱚᱸ ᱵᱟᱹᱧ ᱪᱟᱞᱟᱜ ᱠᱟᱱᱟ᱾ ᱛᱚ ᱯᱷᱟᱭᱱᱟᱞᱤ ᱤᱧᱟᱹᱜ ᱚᱱᱟ ᱥᱩᱱᱤᱞ ᱢᱩᱨᱢᱩ ᱵᱞᱚᱜ ᱪᱮᱱᱮᱞ ᱟᱨ ᱥᱩᱱᱤᱞ ᱢᱩᱨᱢᱩ ᱵᱞᱚᱜ ᱪᱮᱱᱮᱞ ᱨᱮᱜᱮ ᱤᱧᱟᱹᱜ ᱜᱩᱜᱩᱞ ᱢᱟᱱᱮ ᱮᱰᱥᱮᱱᱥ ᱨᱮᱱᱟᱜ ᱯᱤᱱ ᱦᱮᱡ ᱟᱠᱟᱱᱟ᱾ ᱛᱚ ᱱᱚᱣᱟ ᱟᱹᱜᱩ ᱜᱮ ᱱᱤᱛᱚᱜ ᱤᱧ ᱪᱟᱞᱟᱜ ᱠᱟᱱᱟ᱾ ᱛᱚ ᱩᱰᱩᱠ ᱦᱮᱡ ᱟᱠᱟᱱᱟ ᱱᱤᱛᱚᱜ᱾ ᱛᱚ ᱟᱨ ᱜᱟᱛᱮ ᱠᱩᱲᱤ ᱵᱟᱱᱫᱷᱚᱵᱤᱭᱟᱜ ᱢᱳᱵᱟᱭᱤᱞ ᱛᱮᱜᱮ ᱤᱧ ᱱᱤᱛᱚᱜ ᱤᱧ ᱵᱷᱤᱰᱤᱭᱳ ᱴᱤᱧ ᱨᱟᱠᱟᱵ ᱮᱫᱟ᱾ ᱤᱧᱟᱹᱜ ᱢᱳᱵᱟᱭᱤᱞ ᱢᱟ ᱪᱟᱵᱟ ᱟᱠᱟᱱ ᱛᱤᱧᱟᱹ, ᱟᱨ ᱪᱮᱫ ᱤᱧ ᱚᱱᱟ ᱟᱹᱜᱩ ᱜᱤᱧ ᱪᱟᱞᱟᱜ ᱠᱟᱱᱟ ᱱᱤᱛᱚᱜ᱾ ᱟᱹᱜᱩ ᱠᱟᱛᱮ ᱤᱧ ᱫᱮᱠᱷᱟᱣ ᱟᱯᱮᱭᱟ ᱪᱮᱫ ᱠᱟᱱᱟ ᱯᱤᱱ ᱠᱟᱱᱟ᱾ ᱤᱧ ᱞᱟᱭᱤᱯᱷ ᱨᱮ ᱤᱧ ᱴᱷᱮᱱ ᱱᱚᱣᱟ ᱱᱤᱛᱚᱜ ᱯᱷᱟᱥᱴ ᱴᱟᱭᱤᱢ ᱜᱮ ᱞᱟᱹᱭ ᱫᱟᱲᱮᱭᱟᱜᱼᱟ ᱯᱮ ᱱᱚᱣᱟ ᱯᱤᱱ ᱦᱚᱸ ᱦᱮᱡ ᱟᱠᱟᱱᱟ᱾ ᱛᱚ ᱚᱱᱟ ᱯᱤᱱ ᱵᱷᱮᱨᱤᱯᱷᱤᱠᱮᱥᱚᱱ, ᱛᱚ ᱱᱚᱣᱟ ᱟᱹᱜᱩ ᱜᱮ ᱱᱤᱛᱚᱜ ᱤᱧ ᱪᱟᱞᱟᱜ ᱠᱟᱱᱟ᱾ ᱛᱚ ᱟᱨᱤᱧ ᱪᱟᱞᱟᱜᱼᱟ᱾ ᱛᱚ ᱱᱤᱛᱚᱜ ᱜᱤᱧ ᱪᱟᱞᱟᱜ ᱠᱟᱱᱟ᱾ ᱛᱚ ᱩᱰᱩᱠ ᱠᱟᱹᱱᱟᱹᱧ, ᱧᱮᱞ ᱧᱟᱢᱮᱫᱼᱟ ᱯᱮ ᱥᱟᱭᱠᱮᱞ ᱛᱮᱜᱮ᱾ ᱛᱚ ᱱᱤᱛᱚᱜ ᱤᱧ ᱪᱟᱞᱟᱜᱼᱟ᱾ ᱚᱲᱟᱜ ᱫᱚ ᱦᱟᱱᱮ ᱛᱟᱨᱟ ᱛᱟᱭᱚᱢ ᱨᱮ ᱛᱟᱦᱞᱮ, ᱴᱷᱤᱠ ᱜᱮᱭᱟ᱾ ᱯᱩᱨᱟᱹ ᱱᱚᱛᱮ ᱠᱚ ᱨᱚᱦᱚᱭᱮᱫᱼᱟ ᱠᱚ᱾ ᱛᱚ ᱜᱟᱭᱤᱥ, ᱧᱮᱞ ᱧᱟᱢᱮᱫᱼᱟ ᱯᱮ, ᱚᱱᱟ ᱟᱹᱜᱩ ᱜᱮ ᱱᱤᱛᱚᱜ ᱤᱧ ᱦᱮᱡ ᱞᱮᱱᱟ᱾ ᱛᱚ ᱱᱚᱰᱮ ᱚᱞ ᱢᱮᱱᱟᱜᱼᱟ ᱜᱩᱜᱩᱞ ᱮᱰᱥᱮᱱᱥ᱾ ᱛᱚ ᱟᱹᱰᱤ ᱵᱟᱨᱥᱤᱧ ᱯᱮ ᱢᱟᱦᱟ ᱫᱷᱚᱨᱮ ᱨᱩᱣᱟᱹᱲ ᱤᱧ ᱦᱮᱡ ᱟᱠᱟᱱᱟ᱾ ᱛᱚ ᱯᱷᱟᱭᱱᱟᱞᱤ ᱛᱮᱦᱮᱧ ᱫᱚ ᱱᱚᱣᱟᱴᱟᱜ ᱤᱧ ᱦᱟᱛᱟᱣ ᱟᱠᱟᱫᱟ ᱟᱨ ᱱᱤᱛᱚᱜ ᱫᱚᱧ ᱧᱟᱢ ᱟᱠᱟᱫᱟ᱾ ᱛᱚ ᱧᱮᱞ ᱧᱟᱢᱮᱫᱼᱟ ᱯᱮ ᱱᱚᱰᱮ ᱚᱞ ᱢᱮᱱᱟᱜᱼᱟ᱾ ᱛᱚ ᱚᱲᱟᱜ ᱨᱤᱧ ᱪᱟᱞᱟᱣ ᱠᱟᱛᱮ ᱞᱟᱲᱟ ᱟᱯᱮᱭᱟ, ᱞᱟᱲᱟ ᱠᱟᱛᱮ ᱤᱧ ᱫᱮᱠᱷᱟᱣ ᱟᱯᱮᱭᱟ ᱛᱚ ᱚᱱᱟ ᱵᱷᱤᱛᱨᱤ ᱨᱮ ᱪᱮᱫ ᱠᱚ ᱢᱮᱱᱟᱜᱼᱟ ᱥᱮ ᱵᱟᱝᱟ, ᱴᱷᱤᱠ ᱜᱮᱭᱟ᱾ ᱛᱚ ᱵᱷᱤᱰᱤᱭᱳ ᱴᱟᱜ ᱠᱚᱱᱴᱤᱱᱤᱭᱩ ᱠᱚᱨᱟᱭ ᱛᱟᱵᱚᱱ ᱯᱮ ᱜᱟᱭᱤᱥ᱾ ᱛᱚ ᱯᱷᱟᱭᱱᱟᱞᱤ ᱤᱧ ᱞᱟᱹᱭ ᱞᱮᱫ ᱯᱮ ᱫᱚ ᱜᱩᱜᱩᱞ ᱮᱰᱥᱮᱱᱥ ᱤᱧᱟᱹᱜ ᱢᱟᱱᱮ ᱯᱤᱱ ᱴᱟ ᱦᱮᱡ ᱟᱠᱟᱱ ᱛᱤᱧᱟᱹ᱾ ᱛᱚ ᱯᱳᱥᱴ ᱚᱯᱷᱤᱥ ᱫᱟᱨᱟᱭ ᱛᱮᱧ ᱟᱹᱜᱩ ᱠᱟᱫᱟ᱾ ᱛᱚ ᱤᱧ ᱫᱚᱧ ᱪᱟᱞᱟᱣ ᱞᱮᱱᱟ, ᱛᱚ ᱟᱹᱜᱩ ᱠᱟᱫᱟ᱾ ᱱᱚᱣᱟ ᱯᱤᱱ ᱴᱟ ᱵᱟᱝ ᱚᱲᱮᱡ ᱟᱠᱟᱫᱟ, ᱛᱚᱵᱮ ᱚᱲᱮᱡ ᱟᱠᱟᱫᱟ, ᱟᱯᱮ ᱧᱮᱞ ᱟᱠᱟᱫᱟ ᱯᱮ᱾ ᱛᱚ ᱚᱲᱮᱡ ᱠᱟᱛᱮ ᱧᱮᱞ ᱯᱮ ᱚᱱᱟ ᱯᱤᱱ ᱴᱟ ᱪᱮᱫ ᱞᱮᱠᱟ ᱠᱟᱛᱮ ᱚᱲᱮᱡ ᱟᱠᱟᱱ ᱯᱟᱸᱡᱟ ᱵᱟᱝ ᱧᱟᱢᱮᱫ ᱛᱟᱦᱮᱸᱫ᱾ ᱛᱟᱨᱯᱚᱨᱮ ᱚᱱᱟ ᱥᱟᱭᱤᱰ ᱨᱮ ᱡᱮ ᱚᱲᱮᱡ ᱦᱩᱭᱩᱜᱼᱟ ᱱᱚᱝᱠᱟ ᱜᱮ, ᱛᱚ ᱱᱚᱰᱮ ᱜᱮ ᱚᱱᱟ ᱫᱚ ᱚᱲᱮᱡ ᱠᱮᱫᱟ᱾ ᱚᱲᱮᱡ ᱠᱟᱛᱮ ᱤᱧ ᱟᱫᱚ ᱧᱮᱞ ᱠᱮᱫᱟ ᱯᱤᱱ ᱴᱟ ᱱᱚᱣᱟ ᱵᱷᱤᱛᱤᱨ ᱨᱮ ᱢᱮᱱᱟᱜᱼᱟ᱾ ᱪᱮᱫ ᱞᱮᱠᱟ ᱧᱮᱞ ᱧᱟᱢᱮᱫ ᱯᱮ ᱠᱷᱟᱯ ᱴᱟ᱾ ᱛᱚ ᱯᱤᱱ ᱴᱟ ᱧᱮᱞ ᱧᱟᱢᱮᱫ ᱛᱟᱦᱮᱱᱟ ᱯᱮ, ᱯᱤᱱ ᱢᱟᱱᱮ ᱚᱱᱟ ᱫᱚ ᱞᱟᱹᱭ ᱜᱩᱜᱩᱞ ᱮᱰᱥᱮᱱᱥ ᱯᱤᱱ᱾ 1, 2, 3, 4, 5, ᱪᱷᱚᱴᱤ 6 ᱰᱤᱡᱤᱴ ᱨᱮᱱᱟᱜ ᱯᱤᱱ ᱦᱮᱱᱟᱜᱼᱟ, ᱴᱷᱤᱠ ᱜᱮᱭᱟ᱾ ᱱᱚᱰᱮ ᱨᱮ ᱚᱞ ᱢᱮᱱᱟᱜᱼᱟ ᱪᱮᱠᱟ ᱠᱟᱛᱮ ᱥᱴᱮᱯ 1, ᱥᱴᱮᱯ 2, ᱥᱴᱮᱯ 3, ᱥᱴᱮᱯ 4 ᱫᱷᱟᱹᱵᱤᱡ ᱪᱮᱠᱟ ᱠᱟᱛᱮ ᱯᱤᱱ ᱠᱚᱨᱟᱭᱟᱠᱚ᱾ ᱱᱚᱰᱮ ᱜᱮ ᱚᱞ ᱢᱮᱱᱟᱜᱼᱟ᱾ ᱛᱚ ᱟᱯᱮ ᱦᱚᱸ ᱵᱩᱡᱽ ᱫᱟᱲᱮᱭᱟᱜ ᱠᱟᱱᱟ ᱯᱮ, ᱟᱯᱮ ᱦᱚᱸ ᱱᱚᱝᱠᱟ ᱠᱟᱛᱮ ᱠᱚᱨᱟᱣ ᱯᱮ, ᱡᱟᱦᱟᱸᱭ ᱠᱚ ᱟᱹᱣᱨᱤ ᱠᱚᱨᱟᱭᱟ ᱯᱮ᱾ ᱛᱚ ᱪᱮᱠᱟ ᱠᱟᱛᱮ ᱚᱱᱟ ᱥᱟᱵᱢᱤᱴ ᱟᱠᱚ, ᱚᱱᱟ ᱦᱚᱸᱧ ᱫᱮᱠᱷᱟᱣ ᱟᱯᱮᱭᱟ, ᱱᱚᱣᱟ ᱦᱚᱸ ᱢᱤᱫᱴᱮᱱ ᱵᱷᱤᱰᱤᱭᱳ ᱨᱤᱧ ᱫᱮᱠᱷᱟᱣ ᱟᱯᱮᱭᱟ ᱱᱟᱜ, ᱴᱷᱤᱠ ᱜᱮᱭᱟ᱾